ᱥᱮᱱ ᱞᱮᱱᱟ᱾ ᱟᱸᱡᱚᱢ ᱯᱮ ᱵᱟ ᱫᱤᱥᱚᱢ ᱠᱚᱨᱮᱱ ᱥᱟᱱᱟᱢ ᱟᱭᱳ ᱛᱟᱠᱚ, ᱵᱤᱱ ᱞᱟᱹᱭᱛᱮ ᱤᱧ ᱢᱚᱱᱮᱛᱮ ᱚᱠᱟᱧ ᱥᱮᱱ ᱞᱮᱱᱟ᱾ ᱥᱟᱦᱮᱵ ᱟᱲᱟᱝ ᱵᱚᱞᱚᱭᱮᱱᱟ, ᱤᱧ ᱯᱮ ᱫᱮᱭᱟ ᱠᱤᱫᱤᱧ᱾ ᱥᱟᱦᱮᱵ ᱟᱲᱟᱝ ᱢᱟᱱᱮ ᱤᱝᱞᱤᱥ᱾ ᱫᱤᱠᱩ ᱟᱲᱟᱝ ᱢᱩᱞᱩᱡ ᱮᱱᱟ, ᱤᱧ ᱯᱮ ᱵᱟᱹᱜᱤ ᱠᱤᱫᱤᱧ᱾ ᱫᱤᱠᱩ ᱟᱲᱟᱝ ᱢᱟᱱᱮ ᱪᱷᱟᱹᱛᱤᱠ ᱟᱲᱟᱝ᱾ ᱥᱟᱢᱟᱝ ᱯᱟᱪᱮ ᱦᱩᱫᱤᱥ ᱠᱟᱛᱮ, ᱢᱮᱫ ᱫᱟᱜ ᱡᱚᱨᱚ ᱟᱛᱮ, ᱠᱩᱥᱤ ᱢᱚᱱᱮ ᱛᱮᱫᱚ ᱟᱹᱰᱤ ᱫᱩᱠ ᱟᱛᱮ ᱥᱟᱛᱞᱟ, ᱢᱮᱫ ᱫᱟᱜ ᱡᱚᱨᱚ ᱟᱛᱮ, ᱯᱤᱞᱪᱩ ᱟᱯᱟᱛ ᱫᱷᱚᱨᱚᱢ ᱜᱚᱲᱚᱢ ᱴᱷᱮᱱᱤᱧ ᱥᱮᱱ ᱮᱱᱟ᱾ ᱠᱩᱞᱤᱧ ᱠᱟᱱᱟᱭ ᱦᱮᱸᱫᱟ ᱜᱚᱲᱚᱢ, ᱫᱟᱫᱟᱢ ᱛᱟᱠᱚ ᱫᱚ? ᱞᱟᱹᱱᱟᱹᱭ ᱠᱤᱫᱟᱹᱧ ᱵᱷᱟᱵᱽᱱᱟ ᱥᱟᱺᱦᱤᱡ, ᱥᱟᱦᱮᱵ ᱮᱱᱟ ᱠᱚ᱾ ᱢᱮᱛᱟᱫᱤᱧᱟᱭ, ᱮᱢᱟᱢ ᱠᱟᱹᱱᱟᱹᱧ ᱨᱩᱣᱟᱹᱲ ᱥᱟᱸᱫᱮᱥ ᱜᱷᱮᱸᱴ᱾ ᱞᱟᱲᱟ ᱠᱟᱛᱮᱫ ᱥᱮ ᱵᱷᱩᱲᱤ ᱠᱟᱛᱮᱢ ᱧᱮᱞ ᱧᱟᱢᱟ ᱟᱢ ᱫᱷᱚᱨᱚᱢ ᱛᱷᱩᱢᱟᱜ ᱪᱮᱫ᱾